ᱤᱧ ᱫᱚ ᱯᱷᱟᱹᱜᱩ ᱵᱮᱥᱨᱟ, ᱟᱨ ᱥᱟᱱᱛᱟᱞ ᱥᱚᱢᱟᱡᱽ ᱫᱤᱥᱚᱢ ᱢᱟᱹᱡᱷᱤ ᱯᱟᱨᱜᱟᱱᱟ ᱨᱮᱱ ᱫᱤᱥᱚᱢ ᱢᱟᱹᱡᱷᱤ ᱦᱟᱲᱟᱢ ᱦᱚᱸ, ᱚᱫᱽᱫᱷᱭᱟᱪ ᱦᱚᱸ, ᱟᱨ ᱯᱚᱞᱤᱴᱤᱠᱟᱞ ᱦᱚᱲ ᱦᱚᱸ ᱠᱟᱹᱱᱟᱹᱧ, ᱟᱨ ᱡᱷᱟᱲᱠᱷᱚᱸᱰ ᱠᱳᱚᱨᱰᱤᱱᱮᱥᱚᱱ ᱠᱚᱢᱤᱴᱤ ᱨᱮᱱ ᱥᱚᱫᱚᱥ ᱠᱟᱹᱱᱟᱹᱧ, ᱥᱴᱮᱴᱟᱥ ᱢᱤᱱᱤᱥᱴᱟᱨ ᱦᱚᱸ ᱠᱟᱹᱱᱟᱹᱧ᱾ ᱦᱮᱢᱚᱱᱛ ᱵᱟᱵᱩ ᱥᱚᱨᱠᱟᱨ ᱨᱮ ᱥᱟᱞᱟᱠᱟᱨ ᱡᱮ ᱥᱚᱢᱤᱛᱤ ᱵᱮᱱᱟᱣ ᱠᱟᱫᱟ ᱥᱚᱨᱠᱟᱨ ᱥᱟᱞᱟ ᱮᱢᱚᱜ ᱞᱟᱹᱜᱤᱫ, ᱚᱱᱟ ᱨᱮᱱ ᱢᱮᱢᱵᱟᱨ ᱦᱚᱸ ᱠᱟᱱ ᱛᱟᱵᱚᱱᱟᱹᱧ, ᱟᱨ JMM ᱨᱮᱱ ᱡᱮᱱᱟᱨᱮᱞ ᱥᱚᱪᱤᱵᱽ ᱦᱚᱸ ᱠᱟᱱ ᱛᱟᱵᱚᱱᱟᱹᱧ᱾ ᱢᱟᱨᱟᱝ ᱵᱩᱨᱩ ᱨᱮ ᱟᱵᱚᱣᱟᱜ ᱫᱤᱥᱚᱢ ᱵᱟᱦᱟ ᱯᱚᱨᱚᱵᱽ 1, 2, 3, 4 ᱢᱟᱨᱪ 2025 ᱨᱮ ᱚᱸᱰᱮ ᱟᱭᱳᱡᱚᱱ ᱟᱠᱟᱱᱟ᱾ ᱟᱯᱮ ᱯᱩᱨᱟᱹ ᱫᱤᱥᱚᱢ ᱨᱮᱱ, ᱫᱤᱥᱚᱢ ᱫᱤᱥᱚᱢ ᱨᱮᱱ ᱵᱟᱵᱟ, ᱵᱚᱭᱦᱟ, ᱜᱚ, ᱢᱤᱥᱮᱨᱟ, ᱱᱚᱡᱣᱟᱱ ᱠᱚᱲᱟ ᱠᱚ ᱥᱚᱵ ᱠᱚ ᱤᱧᱟᱹᱜ ᱱᱮᱦᱚᱨ ᱢᱮᱱᱟᱜᱼᱟ, ᱵᱚᱞᱮ ᱫᱤᱥᱚᱢ ᱵᱟᱦᱟ ᱯᱚᱨᱚᱵᱽ ᱨᱮ ᱢᱟᱨᱟᱝ ᱵᱩᱨᱩ ᱦᱚᱦᱚ ᱟᱵᱚᱱ ᱠᱟᱱᱟ, ᱫᱮᱞᱟ ᱵᱚᱱ ᱢᱟᱨᱟᱝ ᱵᱩᱨᱩ ᱫᱤᱥᱚᱢ ᱵᱟᱦᱟ ᱯᱚᱨᱚᱵᱽ ᱨᱮᱵᱚᱱ ᱥᱮᱴᱮᱨᱚᱜᱼᱟ᱾ ᱟᱨ ᱟᱵᱚᱣᱟᱜ ᱡᱮ ᱫᱷᱟᱨᱢᱤᱠ ᱨᱤᱛᱤ ᱨᱮᱣᱟᱡᱽ ᱠᱟᱱ ᱛᱟᱵᱚᱱᱟ, ᱵᱚᱸᱜᱟ ᱵᱩᱨᱩᱜ ᱟᱵᱚᱱ, ᱟᱨ ᱚᱸᱰᱮ ᱜᱮᱵᱚᱱ ᱵᱟᱦᱟ ᱞᱮᱱᱠᱷᱟᱱ ᱫᱚ ᱯᱩᱨᱟᱹ ᱯᱷᱤᱨ ᱫᱤᱥᱚᱢ ᱨᱮ ᱵᱚᱞᱮ ᱟᱹᱛᱩ ᱟᱹᱛᱩ ᱨᱮ ᱵᱟᱦᱟ ᱨᱮᱭᱟᱜ ᱠᱟᱨᱡᱚᱠᱨᱚᱢ ᱦᱚᱸ ᱟᱵᱚᱣᱟᱜ ᱦᱩᱭᱩᱜ ᱛᱟᱵᱚᱱᱟ᱾ ᱚᱱᱟᱛᱮ ᱡᱚᱛᱚ ᱵᱟᱵᱟ ᱵᱚᱭᱦᱟ ᱠᱷᱚᱡ ᱤᱧᱟᱹᱜ ᱵᱤᱱᱛᱤ ᱟᱨ ᱱᱮᱦᱚᱨ ᱛᱟᱦᱮᱱᱟ ᱠᱤ ᱡᱚᱢᱚᱠ ᱥᱚᱢᱚᱠ ᱛᱮ ᱢᱟᱨᱟᱝ ᱵᱩᱨᱩ ᱵᱚᱱ ᱪᱟᱞᱟᱜᱼᱟ, 1, 2, 3, 4 ᱢᱟᱨᱪ 2025᱾ ᱢᱟ ᱛᱚᱵᱮ ᱠᱚ ᱡᱚᱛᱚ ᱠᱚ ᱤᱧ ᱥᱮᱫ ᱠᱷᱚᱡ ᱟᱭᱢᱟ ᱥᱟᱨᱦᱟᱣ, ᱥᱚᱵ ᱠᱚ ᱡᱚᱦᱟᱨ᱾ ᱢᱟᱢᱞᱟ ᱫᱚ ᱛᱟᱦᱮᱸ ᱞᱮᱱᱟ ᱠᱤ 2019 ᱨᱮ ᱵᱷᱟᱨᱚᱛ ᱥᱚᱨᱠᱟᱨ ᱢᱟᱱᱮ ᱨᱤᱱᱳᱴᱤᱯᱷᱤᱠᱮᱥᱚᱱ ᱠᱮᱫᱟᱭ, ᱢᱟᱱᱮ ᱢᱟᱨᱟᱝ ᱵᱩᱨᱩ ᱤᱠᱳ ᱥᱮᱱᱥᱤᱴᱤᱵᱷ ᱡᱳᱱ ᱞᱟᱹᱜᱤᱫ᱾ ᱟᱨ ᱚᱱᱟ ᱨᱮ ᱵᱚᱦᱩᱛ ᱞᱮᱠᱟᱱᱟᱜ ᱯᱨᱚᱛᱤᱵᱚᱱᱫᱷ ᱞᱟᱜᱟᱣ ᱠᱮᱫᱟᱭ, ᱛᱚ ᱚᱱᱟ ᱨᱮ ᱡᱮ.ᱮᱢ ᱠᱚ ᱵᱤᱨᱳᱫᱷ ᱠᱮᱫᱟ᱾ ᱟᱵᱚ ᱥᱮᱫ ᱫᱚ ᱵᱤᱨᱳᱫᱷ ᱵᱟᱝ ᱦᱩᱭ ᱞᱮᱱᱟ ᱯᱚᱭᱞᱮ ᱫᱚ᱾ ᱡᱮ.ᱮᱢ ᱠᱚ ᱵᱤᱨᱳᱫᱷ ᱠᱮᱫᱟ ᱯᱩᱨᱟᱹ ᱫᱩᱱᱤᱭᱟᱹ ᱨᱮ, ᱠᱷᱟᱹᱞᱤ ᱵᱷᱟᱨᱚᱛ ᱫᱤᱥᱚᱢ ᱫᱚ ᱵᱟᱝ, ᱵᱚᱞᱮ ᱡᱟᱦᱟᱸ ᱡᱟᱦᱟᱸ ᱫᱩᱱᱤᱭᱟᱹ ᱨᱮ ᱡᱮ.ᱮᱢ ᱢᱮᱱᱟᱜ ᱠᱚ ᱥᱚᱵ ᱡᱟᱭᱜᱟ ᱠᱚ ᱯᱨᱚᱫᱚᱨᱥᱚᱱ ᱠᱮᱫᱟ᱾ ᱚᱸᱰᱮ ᱫᱚ ᱯᱟᱨᱟᱥᱱᱟᱛᱷ ᱥᱟᱢᱮᱛ ᱥᱤᱠᱷᱚᱨ ᱠᱚ ᱢᱮᱛᱟᱜ ᱠᱟᱱᱟ, ᱵᱚᱞᱮ ᱟᱞᱮᱭᱟᱜ ᱫᱷᱚᱨᱚᱢ ᱥᱛᱷᱚᱞ ᱨᱮ ᱵᱚᱞᱮ ᱵᱷᱟᱨᱚᱛ ᱥᱚᱨᱠᱟᱨ ᱱᱚᱝᱠᱟ ᱱᱚᱝᱠᱟ ᱱᱤᱨᱱᱚᱭ ᱦᱟᱛᱟᱣ ᱠᱮᱫᱟᱭ, ᱚᱱᱟᱛᱮ ᱱᱚᱣᱟ ᱫᱚ ᱮᱠᱫᱚᱢ ᱪᱮᱧᱡᱽ ᱪᱟᱹᱦᱤ, ᱵᱚᱫᱞᱤ ᱪᱟᱹᱦᱤ᱾ ᱟᱨ ᱫᱟᱵᱟᱣ ᱮᱢ ᱠᱟᱛᱮ ᱱᱩᱠᱩ 2023 ᱨᱮ ᱚᱱᱟ ᱤᱠᱳ ᱥᱮᱱᱥᱤᱴᱤᱵᱷ ᱡᱳᱱ ᱚᱱᱟ ᱠᱚ ᱥᱚᱝᱥᱳᱫᱷᱚᱱ ᱦᱚᱪᱚ ᱠᱮᱫᱟ᱾ ᱢᱤᱫᱴᱮᱱ ᱡᱟᱵᱚᱛ ᱯᱨᱚᱥᱛᱟᱵ ᱨᱮᱦᱚᱸ ᱦᱮᱡ ᱟᱠᱟᱱᱟ᱾ 5 ᱡᱟᱱᱩᱣᱟᱨᱤ 2023 ᱨᱮᱠᱚ ᱥᱚᱝᱥᱳᱫᱷᱚᱱ ᱠᱮᱫ ᱛᱟᱵᱚᱱᱟ᱾ ᱟᱨ ᱥᱚᱝᱥᱳᱫᱷᱚᱱ ᱠᱟᱛᱮ ᱚᱸᱰᱮ ᱠᱩᱪ ᱠᱩᱪ ᱡᱮ ᱟᱵᱚᱣᱟᱜ ᱦᱤᱛ ᱨᱮ ᱡᱮ ᱚᱱᱟ ᱠᱚᱪ ᱛᱟᱦᱮᱸ ᱞᱮᱱᱟ, ᱚᱱᱟ ᱨᱮ ᱚᱞ ᱟᱠᱟᱱᱟ ᱵᱚᱞᱮ ᱟᱹᱫᱤᱵᱟᱹᱥᱤ ᱚᱫᱷᱤᱠᱟᱨ ᱠᱚ ᱥᱚᱝᱨᱚᱠᱷᱤᱛ ᱠᱟᱛᱮ ᱵᱷᱟᱨᱚᱛ ᱨᱮᱱ ᱥᱚᱝᱵᱤᱫᱷᱟᱱ ᱨᱮ ᱟᱹᱫᱤᱵᱟᱹᱥᱤ ᱡᱮ ᱚᱫᱷᱤᱠᱟᱨ ᱠᱚ ᱧᱟᱢ ᱠᱟᱫᱟ, ᱚᱱᱟ ᱵᱚᱞᱮ ᱵᱟᱧᱪᱟᱣ ᱠᱟᱛᱮ ᱥᱮᱱᱥᱤᱴᱤᱵᱷ ᱡᱳᱱ ᱵᱚᱞᱮ ᱛᱟᱦᱮᱱᱟ᱾ ᱚᱱᱟ ᱠᱚᱫᱚ ᱵᱟᱠᱚ ᱨᱳᱠ ᱠᱚ ᱞᱟᱜᱟᱣ ᱠᱟᱜ ᱠᱟᱱᱟ, ᱵᱚᱞᱮ ᱨᱳᱠ ᱠᱚ ᱞᱟᱜᱟᱣ ᱠᱟᱜ ᱠᱚᱣᱟ ᱵᱚᱞᱮ ᱵᱟᱹᱠᱤ ᱮᱴᱟᱜ ᱦᱚᱲ ᱞᱟᱹᱜᱤᱫ, ᱟᱹᱫᱤᱵᱟᱹᱥᱤ ᱞᱟᱹᱜᱤᱫ ᱫᱚ ᱵᱟᱝ, ᱮᱴᱟᱜ ᱦᱚᱲ ᱵᱚᱞᱮ ᱨᱳᱠ ᱠᱚ ᱞᱟᱜᱟᱣ ᱠᱮᱫᱟ᱾ ᱛᱚ ᱚᱱᱟ ᱞᱟᱹᱜᱤᱫ ᱱᱩᱠᱩ ᱟᱞᱟᱜᱽ ᱛᱮ ᱱᱩᱠᱩ ᱱᱳᱴᱤᱯᱷᱤᱠᱮᱥᱚᱱ ᱠᱚ ᱡᱟᱹᱨᱤ ᱦᱚᱪᱚ ᱠᱮᱫᱟ᱾ ᱟᱨ ᱥᱯᱮᱥᱟᱞ ᱵᱷᱟᱨᱚᱛ ᱥᱚᱨᱠᱟᱨ ᱡᱚᱞ, ᱵᱚᱱ, ᱯᱷᱚᱨᱮᱥᱴ ᱵᱤᱵᱷᱟᱜᱽ, ᱯᱚᱨᱭᱟᱵᱚᱨᱚᱱ ᱵᱤᱵᱷᱟᱜᱽ ᱠᱚ ᱚᱞ ᱦᱚᱪᱚ ᱠᱮᱫᱮᱭᱟ ᱵᱚᱞᱮ ᱱᱚᱣᱟ ᱫᱚ ᱡᱚᱭᱱ ᱠᱚᱣᱟᱜ ᱠᱟᱱᱟ, ᱵᱚᱞᱮ ᱟᱠᱚᱣᱟᱜ ᱧᱩᱛᱩᱢ ᱚᱞ ᱠᱟᱛᱮ जैन धर्मावलंबियों का तीर्थ स्थल है और यहाँ पर जो है मांस मदिरा ये सब प्रतिबंध रहेगा। ᱟᱨ ᱚᱸᱰᱮ ᱠᱚᱢᱤᱴᱤ ᱨᱮ ᱡᱮ ᱤᱠᱳ ᱥᱮᱱᱥᱤᱴᱤᱵᱷ ᱡᱳᱱ ᱨᱮ ᱡᱮ ᱵᱮᱵᱚᱥᱛᱷᱟ ᱢᱮᱱᱟᱜᱼᱟ, ᱚᱸᱰᱮ ᱫᱚ ᱠᱚᱢᱤᱥᱚᱱᱟᱨ ᱢᱚᱛᱞᱚᱵ ᱟᱭᱩᱠᱛ ᱨᱮᱱᱟᱜ ᱚᱫᱷᱭᱚᱠᱷᱛᱟ ᱛᱮ ᱠᱚᱢᱤᱴᱤ ᱵᱮᱱᱟᱜᱼᱟ᱾ ᱟᱨ ᱚᱱᱟ ᱠᱚᱢᱤᱴᱤ ᱨᱮᱫᱚ ᱵᱚᱞᱮ ᱥᱚᱨᱠᱟᱨᱤ ᱴᱟᱝ ᱵᱤᱵᱷᱟᱜᱽ ᱨᱮᱱ ᱪᱷᱚ ᱴᱟᱝ ᱯᱚᱫᱟᱫᱷᱤᱠᱟᱨᱤ ᱢᱮᱢᱵᱟᱨ ᱠᱚ ᱛᱟᱦᱮᱱᱟ᱾ ᱟᱨ ᱟᱵᱚ ᱟᱹᱫᱤᱵᱟᱹᱥᱤ ᱵᱚᱞᱮ ᱢᱮᱢᱵᱟᱨ ᱵᱚᱱ ᱛᱟᱦᱮᱱᱟ᱾ ᱚᱱᱟ ᱠᱚ ᱥᱤᱛᱷᱤᱞ ᱦᱚᱪᱚ ᱠᱮᱫᱟ᱾ ᱠᱚᱢᱤᱴᱤ ᱵᱮᱱᱟᱣ ᱵᱚᱞᱮ दो जैन रहेगा, एक तो ट्राइबल रहेगा, लोकल रहेगा, ᱟᱨ ᱰᱤᱥᱤ ᱛᱟᱦᱮᱱᱟ᱾ ᱱᱚᱝᱠᱟ ᱠᱟᱛᱮ ᱱᱩᱠᱩ ᱱᱳᱴᱤᱯᱷᱤᱠᱮᱥᱚᱱ ᱠᱚ ᱡᱟᱹᱨᱤ ᱦᱚᱪᱚ ᱠᱮᱫᱟ, ᱟᱵᱚ ᱵᱟᱵᱚᱱ ᱵᱟᱲᱟᱭ ᱞᱮᱫᱟ᱾ ᱚᱱᱟ ᱵᱤᱪ ᱨᱮ ᱥᱚᱝᱠᱚᱨ ᱥᱚᱨᱮᱱ ᱡᱤ ᱨᱤᱰ ᱟᱠᱟᱫ ᱛᱟᱦᱮᱱᱟ, ᱢᱮᱱ ᱠᱮᱫᱟ, "ᱵᱟᱹᱵᱩ, ᱢᱤᱫᱴᱮᱡ ᱥᱩᱯᱨᱤᱢ ᱠᱳᱨᱴ ᱨᱮᱭᱟᱜ ᱢᱟᱢᱞᱟ ᱢᱮᱱᱟᱜᱼᱟ, ᱥᱮ ᱱᱚᱣᱟ ᱛᱷᱚᱲᱟ ᱧᱮᱞ ᱢᱮᱥᱮ᱾" ᱥᱚᱝᱠᱚᱨ ᱥᱚᱨᱮᱱ ᱡᱤ ᱨᱮ ᱯᱷᱳᱱ ᱟᱹᱫᱤᱧᱟ, ᱛᱟᱵ ᱯᱷᱤᱨ ᱚᱱᱟ ᱱᱮᱴ ᱠᱤᱱ ᱩᱰᱩᱝ ᱠᱮᱫᱟ, ᱛᱚ ᱩᱱᱤ ᱧᱮᱞ ᱮᱫᱟ 8000 ᱯᱟᱱᱱᱟ ᱨᱮ ᱥᱩᱯᱨᱤᱢ ᱠᱳᱨᱴ ᱨᱮ ᱱᱩᱠᱩ ᱠᱮᱥ ᱪᱟᱞᱟᱜ ᱠᱟᱱ ᱛᱟᱠᱚᱣᱟ᱾ ᱚᱱᱟ ᱠᱮᱥ ᱪᱟᱞᱟᱜ ᱠᱟᱱ ᱛᱟᱠᱚᱣᱟ, ᱟᱠᱚ ᱵᱟᱨ ᱜᱨᱩᱯ ᱡᱚᱭᱮᱱᱴ ᱵᱮᱱᱟᱣ ᱠᱟᱛᱮ, ᱥᱤᱛᱟᱢᱵᱚᱨ ᱟᱨ ᱫᱤᱜᱚᱢᱵᱚᱨ, ᱟᱠᱚ ᱟᱠᱚ ᱯᱟᱛᱟ ᱠᱚ ᱠᱟᱱᱟ ᱵᱚᱞᱮ, ᱩᱱᱤ ᱢᱮᱱᱫᱟ ᱤᱧᱟᱹᱜ ᱠᱟᱱᱟ, ᱴᱟᱨᱜᱮᱴ ᱠᱟᱱᱟ ᱵᱚᱱ ᱟᱵᱚ, ᱟᱨ ᱯᱟᱨᱴᱤ ᱠᱚ ᱵᱮᱱᱟᱣ ᱟᱠᱟᱫ ᱠᱚᱣᱟ, ᱟᱠᱚ ᱟᱠᱚ ᱠᱚ ᱵᱮᱱᱟᱣ ᱟᱠᱟᱫ, ᱴᱟᱭᱴᱮᱞ ᱨᱮᱭᱟᱜ, ᱥᱣᱟᱢᱤᱛ ᱨᱮᱭᱟᱜ, ᱱᱚᱣᱟ ᱵᱩᱨᱩ ᱫᱚ ᱟᱞᱮᱭᱟᱜ ᱠᱟᱱᱟ᱾ ᱡᱚᱭᱮᱱᱴ ᱠᱚ ᱢᱮᱱᱫᱟ ᱟᱞᱮᱭᱟᱜ ᱠᱟᱱᱟ, ᱡᱚᱭᱮᱱᱴ ᱫᱚ ᱵᱟᱨ ᱜᱨᱩᱯ ᱨᱮ, ᱫᱤᱜᱚᱢᱵᱚᱨ ᱠᱚ ᱢᱮᱱᱫᱟ ᱟᱞᱮᱭᱟᱜ ᱠᱟᱱᱟ, ᱟᱨ ᱥᱤᱛᱟᱢᱵᱚᱨ ᱠᱚ ᱢᱮᱱᱫᱟ ᱟᱞᱮᱭᱟᱜ ᱠᱟᱱᱟ᱾ ᱟᱨ ᱟᱵᱚ ᱫᱚ ᱵᱟᱵᱚᱱ ᱵᱟᱲᱟᱭ ᱞᱮᱫᱟ, 2097 ᱨᱮ ᱱᱩᱠᱩ ᱴᱟᱭᱴᱮᱞ ᱥᱩᱴ ᱠᱚ ᱠᱮᱥ ᱠᱮᱫᱟ, ᱚᱸᱰᱮ ᱠᱚ ᱦᱟᱨᱟᱣ ᱮᱱᱟ᱾ ᱚᱠᱟ ᱨᱮᱠᱚ ᱚᱱᱟ ᱠᱮᱥ ᱠᱚ ᱤᱫᱤ ᱠᱮᱫᱟ, ᱯᱟᱴᱱᱟ ᱦᱟᱭ ᱠᱳᱨᱴ, ᱡᱷᱟᱲᱠᱷᱚᱸᱰ ᱵᱟᱝ ᱵᱮᱱᱟᱣ ᱟᱠᱟᱱ ᱛᱟᱵᱚᱱ ᱛᱟᱦᱮᱱᱟ, ᱚᱸᱰᱮ ᱦᱚᱸᱠᱚ ᱦᱟᱨᱟᱣ ᱮᱱᱟ᱾ ᱚᱠᱟ ᱨᱮ ᱠᱮᱥ ᱠᱚ ᱟᱹᱜᱩ ᱠᱮᱫᱟ 2004 ᱨᱮ ᱡᱷᱟᱲᱠᱷᱚᱸᱰ ᱦᱟᱭ ᱠᱳᱨᱴ ᱨᱮ, ᱚᱸᱰᱮ ᱦᱚᱸᱠᱚ ᱦᱟᱨᱟᱣ ᱮᱱᱟ᱾ ᱟᱨ ᱚᱱᱟ ᱜᱮᱠᱚ ᱟᱹᱯᱤᱞ ᱟᱠᱟᱫ ᱛᱟᱦᱮᱱᱟ ᱥᱩᱯᱨᱤᱢ ᱠᱳᱨᱴ ᱨᱮ᱾ ᱚᱱᱟ ᱵᱤᱪᱟᱨ ᱟᱵᱚ ᱵᱚᱱ ᱵᱟᱲᱟᱭ ᱠᱮᱫᱟ, ᱢᱟᱨᱟᱝ ᱵᱩᱨᱩ ᱥᱚᱝᱥᱛᱷᱟ ᱨᱮᱱ ᱚᱫᱷᱭᱚᱠᱥ ᱨᱟᱢᱞᱟᱞ ᱡᱤ ᱚᱸᱰᱮ ᱪᱟᱞᱟᱣ ᱠᱟᱛᱮ ᱢᱚᱱᱛᱨᱤ ᱥᱟᱶ ᱛᱮᱦᱚᱸ ᱜᱟᱞᱢᱟᱨᱟᱣ ᱦᱩᱭᱱᱟ, ᱪᱟᱹᱢᱯᱟᱹᱭ ᱫᱟᱭ ᱛᱟᱦᱮᱸ ᱞᱮᱱᱟ ᱟᱵᱚ ᱟᱹᱫᱤᱵᱟᱹᱥᱤ ᱠᱚᱞᱭᱟᱱ ᱢᱚᱱᱛᱨᱤ, ᱩᱱᱤ ᱥᱟᱶ ᱛᱮᱦᱚᱸ ᱜᱟᱞᱢᱟᱨᱟᱣ ᱦᱩᱭᱱᱟ᱾ ᱟᱨ ᱜᱟᱞᱢᱟᱨᱟᱣ ᱠᱟᱛᱮ ᱥᱩᱯᱨᱤᱢ ᱠᱳᱨᱴ ᱨᱮ ᱣᱟᱹᱠᱤᱞ ᱥᱟᱵ ᱠᱟᱛᱮ ᱚᱸᱰᱮ ᱢᱟᱨᱟᱝ ᱵᱩᱨᱩ ᱥᱚᱝᱥᱛᱷᱟ ᱟᱵᱚ ᱥᱚᱢᱟᱡᱽ ᱥᱮᱫ ᱠᱷᱚᱱ ᱤᱱᱴᱟᱨᱵᱷᱮᱱᱟᱨ ᱵᱮᱱᱟᱣ ᱠᱟᱛᱮ ᱠᱟᱛᱷᱟ ᱵᱚᱱ ᱯᱮᱥ ᱠᱮᱫᱟ᱾ ᱡᱟᱦᱟᱸ ᱚᱸᱰᱮ ᱠᱟᱛᱷᱟ ᱵᱚᱱ ᱯᱮᱥ ᱠᱮᱫᱟ, ᱥᱩᱯᱨᱤᱢ ᱠᱳᱨᱴ ᱟᱵᱚᱣᱟᱜ ᱤᱱᱴᱟᱨᱵᱷᱮᱱᱟᱨ ᱚᱱᱟ ᱦᱚᱸ ᱮᱠᱥᱮᱯᱴ ᱮᱱᱟ᱾ ᱡᱟᱦᱟᱸ ᱮᱠᱥᱮᱯᱴ ᱮᱱᱟ, ᱛᱚ ᱱᱩᱠᱩ ᱠᱚ ᱢᱮᱱ ᱠᱮᱫᱟ, ᱱᱤᱛᱚᱜ ᱥᱩᱯᱨᱤᱢ ᱠᱳᱨᱴ ᱫᱚ ᱦᱟᱸᱜ ᱱᱩᱠᱩᱣᱟᱜ ᱠᱟᱛᱷᱟ ᱟᱸᱡᱚᱢᱟ᱾ ᱛᱚᱵᱮ ᱟᱵᱚ ᱛᱚ ᱥᱚᱝᱵᱤᱫᱷᱟᱱᱤᱠ ᱠᱟᱛᱷᱟ ᱵᱚᱱ ᱜᱟᱞᱢᱟᱨᱟᱜ ᱠᱟᱱᱟ, ᱥᱚᱝᱵᱤᱫᱷᱟᱱ ᱨᱮ ᱟᱵᱚ ᱚᱫᱷᱤᱠᱟᱨ ᱵᱚᱱ ᱧᱟᱢ ᱟᱠᱟᱫᱟ, ᱟᱵᱚ ᱞᱟᱹᱜᱤᱫ ᱥᱯᱮᱥᱟᱞ ᱵᱮᱵᱚᱥᱛᱷᱟ ᱢᱮᱱᱟᱜᱼᱟ ᱥᱚᱝᱵᱤᱫᱷᱟᱱ ᱨᱮ᱾ ᱱᱩᱠᱩ ᱵᱤᱪ ᱵᱤᱪ ᱨᱮ ᱵᱟᱭ ᱞᱟᱹᱭ ᱠᱮᱫ ᱛᱟᱵᱚᱱᱟ ᱯᱟᱨᱜᱟᱱᱟ ᱡᱤ, ᱵᱤᱪ ᱵᱤᱪ ᱨᱮ ᱥᱚᱨᱠᱟᱨ ᱥᱮ ᱠᱩᱪ ᱠᱩᱪ ᱢᱚᱱᱛᱨᱤ ᱥᱚᱱᱛᱨᱤ MLA MP ᱠᱚ ᱚᱱᱟ ᱠᱚ ᱪᱤᱴᱷᱤ ᱞᱟᱜᱟᱣ ᱠᱟᱛᱮ ᱱᱩᱠᱩ ᱱᱚᱣᱟ 2025 ᱨᱮ ᱱᱩᱠᱩ ᱦᱟᱭ ᱠᱳᱨᱴ ᱨᱮ ᱢᱤᱫᱴᱮᱱ ᱡᱚᱱᱦᱤᱛ ᱭᱟᱪᱤᱠᱟ ᱠᱚ ᱤᱫᱤ ᱠᱮᱫᱟ᱾ ᱡᱚᱱᱦᱤᱛ ᱭᱟᱪᱤᱠᱟ ᱫᱚ ᱥᱚᱨᱠᱟᱨ ᱠᱚ ᱴᱟᱨᱜᱮᱴ ᱟᱠᱟᱫᱮᱭᱟ, ᱥᱚᱨᱠᱟᱨ, ᱵᱷᱟᱨᱚᱛ ᱥᱚᱨᱠᱟᱨ, ᱨᱟᱡᱽ ᱥᱚᱨᱠᱟᱨ ᱯᱟᱨᱴᱤ ᱠᱚ ᱵᱮᱱᱟᱣ ᱟᱠᱟᱫᱮᱭᱟ, ᱚᱸᱰᱮ DC ᱟᱨ SP party ᱠᱚ ᱵᱮᱱᱟᱣ ᱟᱠᱟᱫ ᱠᱚᱣᱟ᱾ ᱟᱨ ᱯᱟᱨᱴᱤ ᱵᱮᱱᱟᱣ ᱠᱟᱛᱮ ᱚᱸᱰᱮ ᱫᱚ ᱪᱷᱳᱴᱟ ᱢᱟᱨᱟᱝ ᱪᱤᱡᱽ ᱠᱚ ᱤᱥᱩ ᱠᱚ ᱵᱮᱱᱟᱣ ᱠᱟᱫᱟ ᱠᱤ ᱨᱟᱡᱽ ᱥᱚᱨᱠᱟᱨ ᱟᱨ ᱵᱷᱟᱨᱚᱛ, ᱱᱚᱣᱟ ᱵᱟᱹᱧ ᱞᱟᱹᱭ ᱠᱮᱫᱟ, ᱵᱷᱟᱨᱚᱛ ᱥᱚᱨᱠᱟᱨ ᱨᱮᱭᱟᱜ ᱡᱮ ᱢᱮᱢᱳᱨᱮᱱᱰᱟᱢ ᱠᱚ ᱡᱟᱹᱨᱤ ᱟᱠᱟᱫᱟ, ᱚᱱᱟ ᱤᱥᱩ ᱠᱚ ᱵᱮᱱᱟᱣ ᱠᱮᱫᱟ ᱠᱤ ᱵᱷᱟᱨᱚᱛ ᱥᱚᱨᱠᱟᱨ ᱠᱟ ᱤᱥ ᱛᱚᱨᱦ ᱠᱟ ᱟᱫᱮᱥ ᱦᱮ ᱟᱨ ᱡᱷᱟᱲᱠᱷᱚᱸᱰ ᱥᱚᱨᱠᱟᱨ ᱨᱮᱭᱟᱜ ᱟᱫᱮᱥ ᱯᱚᱭᱞᱮ ᱨᱮ ᱛᱟᱦᱮᱸ ᱞᱮᱱᱟ 2016 ᱨᱮ᱾ ᱨᱚᱜᱷᱩᱣᱟᱨ ᱥᱚᱨᱠᱟᱨ ᱨᱮ ᱛᱟᱦᱮᱸ ᱞᱮᱱᱟ, ᱚᱸᱰᱮ ᱢᱤᱫᱴᱟᱝ ᱟᱫᱮᱥ ᱡᱟᱹᱨᱤ ᱟᱠᱟᱱᱟ, ᱵᱚᱞᱮ ᱢᱟᱨᱟᱝ ᱵᱩᱨᱩ ᱨᱮ ᱡᱤᱞ ᱦᱟᱹᱠᱩ ᱦᱟᱺᱰᱤ ᱯᱟᱹᱣᱨᱟᱹ ᱟᱹᱠᱷᱨᱤᱧ ᱵᱚᱱᱫ ᱛᱟᱦᱮᱱᱟ᱾ ᱟᱪᱪᱷᱟ, ᱱᱚᱣᱟ ᱫᱚ ᱵᱩᱡᱽ ᱨᱮᱭᱟᱜ ᱠᱟᱛᱷᱟ, ᱚᱸᱰᱮ ᱫᱚ ᱡᱤᱞ ᱦᱟᱹᱠᱩ ᱨᱮᱭᱟᱜ ᱫᱚᱠᱟᱱ ᱢᱮᱱᱟᱜᱼᱟ ᱢᱟᱨᱟᱝ ᱵᱩᱨᱩ ᱨᱮ? ᱫᱚᱠᱟᱱ ᱫᱚ ᱵᱟᱝ ᱫᱚ ᱯᱟᱹᱣᱨᱟᱹ ᱦᱟᱺᱰᱤ ᱨᱮᱭᱟᱜ ᱫᱚᱠᱟᱱ ᱢᱮᱱᱟᱜᱼᱟ, ᱵᱟᱝ ᱫᱚ ᱡᱤᱞ ᱦᱟᱹᱠᱩ ᱨᱮᱭᱟᱜ ᱫᱚᱠᱟᱱ ᱢᱮᱱᱟᱜᱼᱟ᱾ ᱟᱫᱚ ᱚᱸᱰᱮ ᱠᱚ ᱚᱞ ᱠᱟᱫᱟ, ᱢᱟᱸᱥ ᱢᱚᱫᱤᱨᱟ ᱠᱨᱚᱭ ᱵᱤᱠᱨᱚᱭ ᱯᱚᱨ ᱯᱨᱚᱛᱤᱵᱚᱱᱫᱷ ᱞᱟᱜᱟᱭᱟ ᱡᱟᱛᱟ ᱦᱮ᱾ ᱚᱸᱰᱮ ᱠᱷᱟᱹᱨᱤᱫ ᱵᱤᱠᱨᱤ ᱱᱚᱰᱮ ᱫᱚ ᱪᱮᱫ ᱢᱮᱱᱟᱜᱼᱟ? ᱵᱚᱸᱜᱟ ᱵᱩᱨᱩ ᱟᱵᱚᱣᱟᱜ ᱢᱮᱱᱟᱜᱼᱟ, ᱵᱟᱹᱞᱤ ᱯᱨᱚᱛᱷᱟ ᱟᱵᱚᱣᱟᱜ ᱢᱮᱱᱟᱜᱼᱟ᱾ ᱢᱟᱱᱮ ᱜᱷᱩᱢᱟᱹᱣ ᱠᱟᱛᱮ ᱟᱵᱚᱣᱟᱜ ᱠᱟᱥᱴᱚᱢ ᱨᱮ, ᱟᱵᱚᱣᱟᱜ ᱯᱩᱡᱟᱹ ᱯᱚᱛᱛᱤ ᱨᱮ ᱢᱤᱫ ᱞᱮᱠᱟᱛᱮ ᱯᱨᱚᱛᱤᱵᱚᱱᱫᱷ ᱞᱟᱜᱟᱣ ᱨᱮᱭᱟᱜ ᱱᱚᱣᱟ ᱫᱚ ᱱᱩᱠᱩᱣᱟᱜ ᱢᱤᱫᱴᱮᱱ ᱥᱟᱡᱤᱥ ᱠᱟᱱ ᱛᱟᱠᱚᱣᱟ᱾ ᱱᱚᱣᱟ ᱡᱟᱱᱦᱤᱛ ᱭᱟᱪᱤᱠᱟ ᱱᱤᱛ ᱚᱸᱰᱮ ᱠᱚ ᱫᱟᱭᱮᱨ ᱟᱠᱟᱫᱟ᱾ ᱟᱨ ᱡᱟᱱᱦᱤᱛ ᱭᱟᱪᱤᱠᱟ ᱫᱟᱭᱮᱨ ᱠᱟᱛᱮ ᱛᱟᱨᱯᱚᱨ ᱮᱰᱵᱷᱳᱠᱮᱴ ᱡᱮᱱᱟᱨᱮᱞ ᱢᱩᱠᱷᱭᱚᱢᱚᱱᱛᱨᱤ ᱯᱷᱳᱱ ᱟᱫᱮᱭᱟ᱾ ᱢᱩᱠᱷᱭᱚᱢᱚᱱᱛᱨᱤ ᱠᱚ ᱵᱟᱭ ᱞᱟᱹᱭ ᱟᱵᱚᱱ, ᱢᱩᱠᱷᱭᱚᱢᱚᱱᱛᱨᱤ ᱞᱟᱹᱭ ᱟᱫᱮᱭᱟ ᱠᱤ ᱱᱚᱝᱠᱟ ᱱᱚᱝᱠᱟ ᱢᱤᱫᱴᱮᱱ ᱨᱤᱴ ᱠᱚ ᱟᱹᱜᱩ ᱠᱟᱫᱟ, ᱯᱩᱨᱟᱹ ᱴᱤᱵᱷᱤ ᱠᱚᱨᱮ ᱡᱟᱦᱟᱸ ᱤᱧ ᱵᱩᱡᱷᱟᱹᱣ ᱠᱮᱫᱟ, ᱧᱤᱨ ᱛᱤᱧ ᱦᱮᱡ ᱮᱱᱟ ᱢᱩᱠᱷᱭᱚᱢᱚᱱᱛᱨᱤ ᱡᱤ ᱴᱷᱮᱱ, ᱡᱮ ᱱᱚᱝᱠᱟ ᱱᱚᱝᱠᱟ ᱢᱤᱫᱴᱮᱱ ᱨᱤᱴ ᱱᱚᱰᱮ ᱠᱚ ᱱᱩᱠᱩ ᱠᱚ ᱤᱭᱟᱹ ᱠᱟᱫᱟ, ᱦᱟᱭ ᱠᱳᱨᱴ ᱨᱮ ᱜᱟᱹᱞᱛᱤ ᱛᱮ ᱚᱨᱰᱟᱨ ᱦᱩᱭᱱᱟ, ᱨᱟᱡᱽ ᱨᱮᱱ ᱢᱩᱠᱷᱭᱚᱢᱚᱱᱛᱨᱤ ᱟᱢ ᱠᱟᱱᱟ᱾ ᱫᱤᱥᱚᱢ ᱨᱮᱱ ᱥᱟᱱᱛᱟᱲ ᱛᱮᱱᱟᱜ ᱛᱚ ᱨᱤᱭᱮᱠᱥᱚᱱ ᱰᱟᱭᱨᱮᱠᱴ ᱟᱢ ᱴᱷᱮᱱ ᱦᱚᱸ ᱦᱤᱡᱩᱜᱼᱟ ᱠᱤ ᱵᱟᱝ, ᱟᱢᱟᱜ ᱨᱟᱡᱽ ᱨᱮ ᱵᱚᱞᱮ ᱱᱚᱣᱟ ᱱᱤᱛ ᱢᱟᱨᱟᱝ ᱵᱩᱨᱩ ᱨᱮ ᱯᱨᱚᱛᱤᱵᱚᱱᱫᱷ ᱞᱟᱜᱟᱣ ᱮᱱᱟ ᱵᱚᱸᱜᱟ ᱵᱩᱨᱩ ᱨᱮ᱾ ᱟᱫᱚ ᱢᱮᱱ ᱠᱮᱫᱟ, ᱱᱚᱣᱟ ᱫᱚ ᱛᱚ ᱴᱷᱤᱠ ᱮᱢ ᱞᱟᱹᱭ ᱫᱟ, ᱪᱮᱫ ᱮ ᱢᱮᱱᱫᱟ, ᱮᱰᱵᱷᱳᱠᱮᱴ ᱡᱮᱱᱟᱨᱮᱞ ᱦᱚᱦᱚᱣᱟᱭ ᱢᱮ ᱛᱩᱨᱛᱮ᱾ ᱟᱨ ᱰᱟᱭᱨᱮᱠᱥᱚᱱ ᱮᱢᱟᱭ ᱢᱮ, ᱟᱨ ᱱᱚᱣᱟ ᱨᱮ ᱟᱵᱚ ᱦᱚᱸ ᱤᱱᱴᱟᱨᱵᱷᱤᱭᱩ ᱢᱮᱱᱟᱜᱼᱟ, ᱟᱨ ᱥᱚᱨᱠᱟᱨ ᱥᱮᱫ ᱠᱷᱚᱱ ᱱᱚᱣᱟ ᱠᱟᱛᱷᱟ ᱫᱚᱦᱚ ᱦᱩᱭᱩᱜᱼᱟ᱾ ᱛᱚ ᱮᱰᱵᱷᱳᱠᱮᱴ ᱡᱮᱱᱟᱨᱮᱞ ᱦᱚᱦᱚ ᱟᱫᱮᱭᱟ, ᱯᱷᱤᱨ ᱜᱟᱞᱢᱟᱨᱟᱣ ᱦᱩᱭᱱᱟ, ᱜᱟᱞᱢᱟᱨᱟᱣ ᱠᱟᱛᱮ ᱯᱷᱤᱨ ᱢᱟᱨᱟᱝ ᱵᱩᱨᱩ ᱥᱚᱝᱥᱛᱷᱟ ᱨᱮᱱ ᱦᱚᱲ ᱦᱚᱸ ᱚᱸᱰᱮ ᱛᱟᱭᱚᱢ ᱛᱮ ᱦᱚᱦᱚᱣᱟᱫ ᱠᱚᱣᱟ᱾ ᱚᱸᱰᱮ ᱢᱤᱫᱴᱮᱱ ᱵᱤᱫᱷᱟᱭᱚᱠ ᱠᱟᱱᱟ, ᱡᱮ ᱯᱚᱨᱭᱚᱴᱚᱱ ᱢᱚᱱᱛᱨᱤ ᱠᱟᱱᱟ, ᱠᱤᱱᱛᱩ ᱯᱚᱨᱭᱚᱴᱚᱱ ᱵᱤᱵᱷᱟᱜᱽ ᱨᱮ ᱩᱱᱠᱩ ᱪᱤᱴᱷᱤ ᱛᱟᱦᱮᱸ ᱞᱮᱱᱟ, ᱚᱱᱟ ᱠᱚᱧ ᱞᱟᱹᱭ ᱟᱫᱮᱭᱟ ᱠᱤ ᱱᱚᱣᱟ ᱠᱚ ᱯᱚᱭᱞᱮ ᱱᱚᱝᱠᱟ ᱱᱚᱝᱠᱟ ᱪᱤᱴᱷᱤ ᱩᱰᱩᱠ ᱟᱠᱟᱱᱟ, ᱟᱨ ᱱᱚᱣᱟ ᱨᱮ ᱵᱟᱝ ᱠᱚ ᱧᱟᱢ ᱮᱫᱟ, ᱵᱟᱝ ᱠᱚ ᱵᱩᱡᱷᱟᱹᱣ ᱫᱟᱲᱮᱭᱟᱫᱟ, ᱫᱷᱳᱠᱟ ᱮᱢ ᱠᱟᱛᱮ ᱱᱩᱠᱩ ᱠᱚ ᱩᱰᱩᱠ ᱦᱚᱪᱚ ᱠᱮᱫᱟ ᱱᱚᱝᱠᱟ᱾ ᱛᱚ ᱯᱷᱤᱨ ᱚᱸᱰᱮ ᱞᱳᱠᱟᱞ ᱵᱤᱫᱷᱟᱭᱚᱠ ᱥᱚᱱᱫᱤᱯ ᱥᱩᱢᱩ ᱥᱟᱶᱛᱮ ᱜᱟᱞᱢᱟᱨᱟᱣ ᱠᱟᱛᱮ ᱢᱤᱫ ᱮᱰᱵᱷᱳᱠᱮᱴ ᱡᱮ ᱥᱟᱶᱛᱮ ᱢᱤᱴᱤᱝ ᱠᱟᱛᱮ ᱯᱩᱨᱟᱹ ᱫᱟᱥᱛᱟᱵᱮᱡ ᱛᱟᱦᱮᱱᱟ, ᱚᱱᱟ ᱠᱚ ᱥᱚᱵ ᱤᱭᱟᱹ ᱠᱟᱛᱮ ᱤᱱᱴᱟᱨᱵᱷᱤᱭᱩ ᱨᱮᱱᱟᱜ ᱞᱟᱹᱜᱤᱫ ᱥᱚᱵ ᱠᱟᱜᱚᱡᱽ ᱡᱮᱛᱱᱟ ᱣᱟᱹᱠᱤᱞ ᱚᱱᱟ ᱮᱢᱟᱭ ᱨᱮᱱ ᱛᱟᱦᱮᱱᱟ, ᱮᱢᱟ ᱫᱮᱭᱟ᱾ ᱦᱮᱢᱚᱱᱛ ᱵᱟᱵᱩ ᱜᱮ ᱢᱮᱱ ᱠᱮᱫᱟ ᱠᱤ ᱠᱳᱨᱴ ᱠᱟᱪᱷᱟᱨᱤ ᱨᱮᱭᱟᱜ ᱟᱨ ᱥᱚᱨᱠᱟᱨ ᱨᱮᱭᱟᱜ ᱢᱤᱫ ᱯᱟᱨᱴ ᱠᱟᱱᱟ ᱵᱚᱞᱮ, ᱛᱚ ᱦᱩᱭ ᱢᱟᱱᱮ ᱥᱟᱨ ᱡᱚᱢᱤᱱ ᱠᱚ ᱡᱚᱱᱛᱟ ᱨᱮᱭᱟᱜ ᱟᱣᱟᱡᱽ ᱦᱤᱡᱩᱜ ᱪᱟᱹᱦᱤ᱾ ᱟᱨ ᱵᱟᱝ ᱦᱤᱡᱩᱜᱼᱟ ᱢᱮᱱᱠᱷᱟᱱ ᱫᱚ ᱯᱷᱤᱨ ᱮᱴᱟᱜ ᱞᱮᱠᱟ ᱩᱱᱠᱩ ᱢᱮᱥᱮᱡᱽ ᱪᱟᱞᱟᱜᱼᱟ᱾ ᱟᱫᱚ ᱤᱧ ᱫᱚ ᱚᱱᱟ ᱛᱚ ᱴᱷᱤᱠ ᱜᱮ ᱢᱮᱱᱫᱟ, ᱚᱱᱟ ᱨᱮᱱ ᱞᱟᱹᱯᱟᱹᱭ ᱩᱱᱠᱩ ᱢᱟᱨᱟᱝ ᱯᱟᱨᱜᱟᱱᱟ ᱨᱮᱱ ᱚᱸᱰᱮ ᱨᱮᱱ ᱡᱮ ᱟᱵᱚᱨᱮᱱ ᱢᱟᱹᱡᱷᱤ ᱦᱟᱲᱟᱢ ᱠᱚ ᱛᱩᱞᱩᱡ ᱚᱸᱰᱮ ᱨᱮ ᱡᱮ ᱠᱚᱢᱤᱴᱤ ᱩᱱᱠᱩ ᱛᱩᱞᱩᱡ ᱜᱟᱞᱢᱟᱨᱟᱣ ᱠᱟᱛᱮ ᱦᱩᱭ ᱮᱱᱟ᱾